ᱦᱮᱞᱳ ᱯᱷᱨᱮᱱᱰᱥ, ᱡᱚᱦᱟᱨ ᱡᱚᱛᱚ ᱠᱚ, ᱥᱟᱹᱜᱩᱱ ᱫᱟᱨᱟᱢ ᱢᱮᱱᱟᱜᱼᱟ ᱢᱟᱭ ᱥᱟᱯᱳᱨᱴ ᱭᱩᱴᱩᱵ ᱪᱮᱱᱮᱞ ᱨᱮ᱾ ᱱᱤᱛᱚᱜ ᱡᱟᱦᱟᱸ ᱵᱷᱤᱰᱤᱭᱳ ᱵᱚᱱ ᱧᱮᱞ ᱠᱮᱫᱟ, ᱱᱚᱣᱟ ᱫᱚ ᱥᱟᱱᱛᱷᱟᱞᱤ ᱨᱮᱱᱟᱜ ᱟᱯᱠᱟᱢᱤᱝ ᱵᱷᱤᱰᱤᱭᱳ ᱠᱟᱱᱟ᱾ ᱟᱨ ᱱᱚᱣᱟ ᱵᱷᱤᱰᱤᱭᱳ ᱫᱚ ᱠᱚ ᱟᱯᱞᱳᱰᱟ ᱫᱷᱟᱱᱤ ᱢᱟᱨᱟᱱᱰᱤ ᱚᱯᱷᱤᱥᱤᱭᱟᱞ ᱭᱩᱴᱩᱵ ᱪᱮᱱᱮᱞ ᱨᱮ᱾ ᱟᱜᱟᱨ ᱱᱤᱛ ᱦᱟᱹᱵᱤᱡ ᱛᱮ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱫᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱡᱚᱞᱫᱤ ᱠᱷᱚᱱ ᱡᱚᱞᱫᱤ ᱯᱮ ᱥᱟᱵᱥᱠᱨᱟᱭᱤᱵᱟ᱾ ᱱᱤᱛᱚᱜ ᱫᱚᱵᱚᱱ ᱵᱟᱲᱟᱭᱟ ᱱᱚᱣᱟ ᱜᱟᱱᱟ ᱠᱮ ᱵᱟᱨᱮ ᱛᱮ᱾ ᱱᱚᱣᱟ ᱥᱚᱝ ᱨᱮᱭᱟᱜ ᱧᱩᱛᱩᱢ ᱫᱚ ᱠᱟᱱᱟ ᱯᱟᱛᱟᱞ ᱪᱟᱹᱴᱩᱣᱟᱹ 2, ᱢᱚᱛᱞᱚᱵ 1 ᱫᱚᱵᱚᱱ ᱧᱮᱞ ᱪᱩᱠᱟᱹᱣ ᱠᱟᱜᱼᱟ᱾ ᱞᱤᱨᱤᱠᱥ ᱮᱱᱰ ᱯᱨᱚᱰᱭᱩᱥᱟᱨ ᱵᱤᱨᱮᱱᱫᱨᱚ ᱦᱮᱢᱵᱨᱚᱢ, ᱥᱤᱝᱜᱟᱨ ᱫᱷᱟᱱᱤ ᱢᱟᱨᱟᱱᱰᱤ ᱮᱱᱰ ᱢᱟᱨᱥᱟᱞ ᱴᱩᱰᱩ᱾ ᱰᱟᱭᱨᱮᱠᱴᱚᱨ ᱠᱮ ᱨᱩᱯ ᱨᱮᱵᱚᱱ ᱧᱮᱞ ᱧᱟᱢ ᱠᱤᱱ HR Hembrom ᱟᱨ ᱢᱤᱣᱡᱤᱠ ᱮᱢ ᱠᱟᱣᱫᱟ ᱱᱚᱣᱟ ᱜᱟᱱᱟ ᱨᱮᱭᱟᱜ ᱫᱚ ᱢᱟᱨᱥᱟᱞ ᱴᱩᱰᱩ᱾ ᱟᱨᱴᱤᱥᱴ ᱠᱮ ᱨᱩᱯ ᱨᱮ ᱱᱚᱣᱟ ᱨᱮᱵᱚᱱ ᱧᱮᱞ ᱧᱟᱢ ᱠᱚᱣᱟ ᱨᱟᱠᱮᱥ ᱦᱟᱸᱥᱫᱟ, ᱵᱚᱫᱚᱱ ᱥᱚᱨᱮᱱ ᱮᱱᱰ ᱥᱮᱯᱷᱟᱞᱤ ᱦᱮᱢᱵᱨᱚᱢ᱾ ᱠᱮᱢᱨᱟᱢᱮᱱ ᱮᱱᱨᱤᱠ ᱮᱱᱰᱨᱤᱥ ᱦᱮᱢᱵᱨᱚᱢ ᱟᱨ ᱮᱰᱤᱴ ᱦᱚᱸ ᱱᱩᱠᱤᱱ ᱠᱤᱱ ᱮᱰᱤᱴ ᱠᱟᱜᱼᱟ᱾ ᱛᱚ ᱱᱚᱣᱟ ᱜᱟᱱᱟ ᱠᱮ ᱵᱟᱨᱮ ᱛᱮᱵᱚᱱ ᱵᱟᱲᱟᱭ ᱪᱩᱠᱟᱹᱣ ᱠᱮᱫᱟ᱾ ᱱᱤᱛᱚᱜ ᱫᱚᱵᱚᱱ ᱣᱮᱴᱤᱝᱟ ᱠᱤ ᱱᱚᱣᱟ ᱜᱟᱱᱟ ᱛᱤᱥ ᱠᱚ ᱟᱯᱞᱳᱰ ᱫᱟ ᱟᱨ ᱛᱤᱥ ᱱᱚᱣᱟ ᱨᱮᱱᱟᱜ ᱯᱷᱩᱞ ᱵᱷᱤᱰᱤᱭᱳ ᱦᱤᱡᱩᱜ ᱠᱟᱱᱟ᱾ ᱢᱟ ᱮᱱᱠᱷᱟᱱ ᱤᱧᱟᱹᱜ ᱭᱩᱴᱩᱵ ᱪᱮᱱᱮᱞ ᱭᱟᱱᱤ ᱢᱟᱭ ᱥᱟᱯᱳᱨᱴ ᱭᱩᱴᱩᱵ ᱪᱮᱱᱮᱞ ᱦᱚᱸ ᱡᱚᱞᱫᱤ ᱠᱷᱚᱱ ᱡᱚᱞᱫᱤ ᱯᱮ ᱥᱟᱵᱥᱠᱨᱟᱭᱤᱵ ᱛᱟᱵᱚᱱᱟ᱾ ᱟᱨ ᱱᱤᱛ ᱦᱟᱹᱵᱤᱡ ᱛᱮ ᱱᱚᱣᱟ ᱵᱷᱤᱰᱤᱭᱳ ᱧᱮᱞ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱯᱮ ᱡᱚᱛᱚ ᱠᱚᱣᱟᱜ᱾